ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱟᱠᱷᱲᱟ ᱢᱟ ᱟᱠᱷᱲᱟ, ᱢᱟᱹᱡᱷᱤ ᱵᱟᱵᱟᱭ ᱟᱠᱷᱲᱟ, ᱛᱟᱞᱟ ᱠᱩᱞᱦᱤ ᱟᱠᱷᱲᱟ, ᱫᱷᱚᱨᱚᱢ ᱟᱠᱷᱲᱟ, ᱛᱟᱞᱟ ᱠᱩᱞᱦᱤ ᱟᱠᱷᱲᱟ, ᱫᱷᱚᱨᱚᱢ ᱟᱠᱷᱲᱟ᱾ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮᱯᱮ ᱟᱸᱡᱚᱢᱟ ᱥᱮᱢᱪᱚ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱢᱟᱱᱤᱠ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱱᱤᱵᱷᱟ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱥᱟᱱᱛᱟᱲᱤ ᱟᱠᱷᱲᱟ ᱟᱨᱦᱚᱸ ᱯᱮ ᱟᱸᱡᱚᱢᱟ ᱠᱷᱚᱵᱚᱨ ᱛᱟᱭᱚᱢ᱾ ᱟᱨ ᱢᱤᱫ ᱜᱷᱟᱹᱲᱤᱡ ᱛᱟᱭᱚᱢ ᱜᱮ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱟᱹᱰᱤ ᱞᱟᱹᱠᱛᱤᱭᱟᱱᱟᱜ ᱚᱱ ᱟᱱᱟᱡ ᱪᱮᱛᱟᱱ GST ᱞᱟᱜᱟᱣ ᱨᱮᱱᱟᱜ ᱵᱤᱨᱩᱫᱽ ᱨᱮ ᱠᱚᱝᱜᱨᱮᱥ ᱟᱹᱭᱩᱨᱟᱱ ᱫᱚᱞ ᱠᱚ ᱟᱹᱰᱤ ᱟᱸᱴ ᱠᱚ ᱦᱩᱞᱪᱩᱞ ᱠᱮᱫ ᱛᱮ ᱞᱳᱠᱥᱚᱵᱷᱟ ᱨᱮᱱᱟᱜ ᱫᱚᱨᱵᱟᱨ ᱫᱚ ᱛᱮᱦᱮᱧ 11 ᱴᱟᱲᱟᱝ 45 ᱴᱤᱲᱤᱡ ᱦᱟᱹᱵᱤᱡ ᱛᱷᱩᱠᱟᱹᱢ ᱫᱚᱦᱚᱭᱮᱱᱟ᱾ ᱩᱥᱟᱹᱨᱟ ᱥᱟᱺᱦᱤᱡ ᱱᱚᱣᱟ GST ᱨᱩᱣᱟᱹᱲ ᱟᱨ ᱚᱱᱟ ᱤᱫᱤ ᱠᱟᱛᱮ ᱜᱟᱯᱟᱞᱢᱟᱨᱟᱣ ᱨᱮᱱᱟᱜ ᱫᱟᱹᱵᱤ ᱛᱮ ᱢᱚᱠᱚᱧ ᱟᱠᱟᱱ ᱥᱚᱦᱮᱫ ᱠᱚᱫᱚ ᱪᱟᱭᱨᱮᱛ ᱥᱟᱢᱟᱝ ᱨᱮ ᱥᱞᱳᱜᱟᱱ ᱠᱚ ᱮᱢᱮᱫ ᱛᱟᱦᱮᱱ᱾ ᱤᱱᱟᱹ ᱛᱟᱭᱚᱢ ᱪᱟᱭᱨᱮᱛ ᱫᱚᱭ ᱵᱚᱲᱦᱮᱭᱮᱱ ᱛᱮ ᱥᱚᱵᱷᱟ ᱫᱚᱭ ᱛᱷᱩᱠᱟᱹᱢ ᱫᱚᱦᱚ ᱠᱟᱜ ᱱᱟ᱾ ᱦᱟᱱᱛᱮ ᱨᱟᱡᱽᱡᱚ ᱥᱚᱵᱷᱟ ᱨᱮᱦᱚᱸ ᱫᱚᱨᱵᱟᱨ ᱫᱚ ᱛᱮᱦᱮᱧ 12 ᱴᱟᱲᱟᱝ ᱦᱟᱹᱵᱤᱡ ᱛᱷᱩᱠᱟᱹᱢ ᱫᱚᱦᱚ ᱦᱩᱭ ᱮᱱᱟ᱾ ᱜᱩᱡᱽᱨᱟᱛ ᱨᱮ ᱵᱤᱥ ᱯᱟᱹᱣᱨᱟᱹ ᱜᱷᱚᱴᱚᱱ, ᱜᱚᱱᱚᱝ ᱵᱟᱹᱰ ᱜᱷᱟᱞᱚᱜ, ᱡᱩᱫᱟᱹ ᱡᱩᱫᱟᱹ ᱤᱥᱩ ᱠᱚ ᱤᱫᱤ ᱠᱟᱛᱮ ᱦᱩᱞᱪᱩᱞ ᱦᱩᱭᱮᱱ ᱛᱮ ᱪᱟᱭᱨᱮᱛ ᱮᱢ ᱵᱷᱮᱝᱠᱟᱭᱟ ᱱᱟᱭᱰᱩ ᱫᱚ 247 ᱱᱚᱢᱵᱚᱨ ᱫᱷᱟᱨᱟ ᱞᱮᱠᱟᱛᱮ ᱵᱤᱨᱳᱫᱷᱤ ᱠᱚ ᱟᱹᱜᱩ ᱞᱮᱫ ᱦᱟᱹᱯᱤᱫ ᱠᱟᱜ ᱨᱮᱭᱟᱜ ᱟᱸᱫᱮ ᱫᱚᱭ ᱠᱷᱟᱹᱨᱤᱡ ᱠᱟᱜ ᱱᱟ᱾ ᱫᱤᱥᱚᱢ ᱡᱟᱠᱟᱛ ᱨᱮ ᱛᱮᱦᱮᱧ ᱟᱹᱰᱤ ᱢᱟᱹᱱ ᱥᱟᱛᱟᱞᱟᱜ ᱠᱟᱨᱜᱤᱞ ᱡᱤᱛᱠᱟᱹᱨ ᱢᱟᱦᱟ ᱠᱚ ᱯᱟᱞᱟᱣᱮᱫ ᱠᱟᱱᱟ᱾ 1992 ᱥᱟᱞᱮ ᱨᱮ ᱛᱮᱦᱮᱧᱟᱜ ᱢᱟᱦᱟ ᱢᱟᱹᱦᱤᱛ ᱨᱮᱜᱮ ᱵᱷᱟᱨᱚᱛᱤᱭᱚ ᱥᱮᱱᱟ ᱯᱷᱟᱹᱫ ᱠᱚᱫᱚ ᱫᱨᱟᱥ ᱟᱨ ᱵᱟᱴᱟᱞᱤᱠ ᱠᱷᱚᱱ ᱦᱟᱢᱞᱟᱠᱟᱨᱤ ᱯᱟᱠ ᱯᱷᱟᱹᱫ ᱠᱚ ᱯᱟᱹᱦᱩᱲ ᱠᱮᱫ ᱠᱚᱛᱮ ᱵᱷᱟᱨᱚᱛ ᱨᱮᱱᱟᱜ ᱡᱤᱛᱠᱟᱹᱨ ᱪᱤᱨ ᱠᱚ ᱦᱤᱯᱤᱲ ᱠᱮᱫᱟ᱾ ᱞᱟᱫᱟᱠᱷ ᱨᱮᱱᱟᱜ ᱫᱨᱟᱥ ᱡᱩᱫᱽᱫᱷᱚ ᱥᱟᱨᱚᱠ ᱠᱟᱨᱜᱤᱞ ᱡᱤᱛᱠᱟᱹᱨ ᱢᱟᱦᱟ ᱨᱮᱭᱟᱜ ᱟᱠᱷᱲᱟ ᱫᱚ ᱛᱮᱦᱮᱧ ᱜᱮ ᱢᱩᱪᱟᱹᱫᱚᱜ ᱠᱟᱱᱟ᱾ ᱯᱟᱨᱚᱢᱮᱱ 29 ᱡᱩᱱ ᱱᱚᱣᱟ ᱟᱠᱷᱲᱟ ᱫᱚ ᱮᱦᱚᱵ ᱞᱮᱱᱟ᱾ ᱫᱷᱟᱹᱨᱛᱤ ᱟᱨ ᱩᱰᱟᱹᱱ ᱯᱷᱟᱹᱫ ᱥᱟᱶᱛᱮ ᱡᱩᱫᱟᱹ ᱡᱩᱫᱟᱹ ᱜᱟᱶᱛᱟ ᱠᱚ ᱟᱠᱷᱲᱟ ᱛᱟᱞᱟᱛᱮ ᱡᱤᱭᱟᱹᱛ ᱟᱠᱟᱱ ᱠᱚ ᱥᱨᱚᱫᱷᱟ ᱠᱚ ᱮᱢᱟᱫ ᱠᱚᱣᱟ᱾ ᱠᱟᱨᱜᱤᱞ ᱡᱤᱛᱠᱟᱹᱨ ᱢᱟᱦᱟ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱤᱥᱚᱢ ᱨᱩᱠᱷᱤᱭᱟᱹ ᱠᱟᱹᱢᱤ ᱨᱮ ᱡᱟᱦᱟᱸᱭ ᱡᱟᱣᱟᱱ ᱠᱚ ᱡᱤᱭᱚᱱ ᱠᱚ ᱟᱞᱟᱭ ᱟᱠᱟᱫᱟ, ᱩᱱᱠᱩᱭ ᱩᱢᱟᱹᱲ ᱟᱸᱡᱽᱞᱮ ᱠᱮᱫ ᱠᱚᱣᱟ᱾ ᱴᱩᱭᱤᱴ ᱛᱟᱞᱟᱛᱮ ᱢᱟᱱᱚᱛᱤᱭᱟᱹ ᱢᱩᱨᱢᱩ ᱫᱚᱭ ᱢᱮᱱ ᱠᱮᱫᱟ, ᱠᱟᱨᱜᱤᱞ ᱡᱤᱛᱠᱟᱹᱨ ᱢᱟᱦᱟ ᱫᱚ ᱥᱟᱦᱚᱥ ᱟᱨ ᱯᱷᱟᱹᱫ ᱠᱚᱣᱟᱜ ᱫᱤᱲᱦᱚ ᱢᱚᱱᱮ ᱨᱮᱱᱟᱜ ᱪᱤᱱᱦᱟᱹ ᱠᱟᱱᱟ᱾ ᱥᱚᱦᱚᱫ ᱫᱤᱥᱚᱢ ᱜᱚᱢᱠᱮ ᱦᱚᱸ ᱡᱤᱭᱟᱹᱛ ᱟᱠᱟᱱ ᱯᱷᱟᱹᱫ ᱠᱚᱭ ᱩᱭᱦᱟᱹᱨ ᱟᱸᱡᱽᱞᱮ ᱠᱮᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱠᱟᱨᱜᱤᱞ ᱡᱤᱛᱠᱟᱹᱨ ᱢᱟᱦᱟ ᱨᱮ ᱫᱤᱥᱚᱢ ᱨᱩᱠᱷᱤᱭᱟᱹ ᱫᱚᱦᱚ ᱨᱮᱠᱚ ᱡᱤᱭᱟᱹᱛ ᱟᱠᱟᱱ ᱠᱚᱭ ᱥᱮᱞᱩᱴ ᱟᱫ ᱠᱚᱣᱟ᱾ ᱞᱳᱠᱥᱚᱵᱷᱟ ᱟᱨ ᱨᱟᱡᱽᱡᱚᱥᱚᱵᱷᱟ ᱨᱮᱦᱚᱸ ᱠᱟᱨᱜᱤᱞ ᱡᱤᱛᱠᱟᱹᱨ ᱢᱟᱦᱟ ᱨᱮ ᱡᱤᱭᱟᱹᱛ ᱟᱠᱟᱱ ᱠᱚ ᱥᱨᱚᱫᱷᱟ ᱠᱚ ᱪᱟᱞᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ ᱡᱟᱹᱨᱩᱢ ᱢᱟᱦᱟ ᱦᱤᱞᱚᱜ ᱜᱩᱡᱽᱨᱟᱴ ᱨᱮ International Financial Services Centres Authority, IFSCA, ᱱᱟᱣᱟᱱ ᱥᱚᱫᱚᱨ ᱫᱚᱯᱛᱚᱨ ᱵᱮᱱᱟᱣ ᱞᱟᱹᱜᱤᱫ ᱫᱷᱤᱨᱤᱭ ᱵᱤᱫ ᱥᱟᱹᱜᱩᱱᱟ᱾ IFSCA ᱫᱚ ᱫᱤᱥᱚᱢ ᱟᱨ ᱡᱮᱜᱮᱛᱟᱹᱨᱤ ᱨᱮ ᱡᱩᱫᱟᱹ ᱡᱩᱫᱟᱹ ᱠᱟᱹᱣᱰᱤ ᱯᱚᱨᱤᱥᱮᱵᱟ ᱫᱤᱥᱟᱹ ᱥᱟᱛᱟᱢ ᱠᱚ ᱨᱮᱭᱟᱜ ᱱᱤᱭᱚᱱᱛᱨᱚᱠ ᱥᱚᱝᱥᱛᱷᱟ᱾ ᱤᱱᱟᱹ ᱥᱟᱶ ᱥᱟᱶᱛᱮ ᱤᱱᱟᱹ ᱦᱤᱞᱚᱜ ᱜᱮ ᱤᱱᱰᱤᱭᱟ ᱤᱱᱴᱟᱨᱱᱮᱥᱱᱟᱞ ᱵᱩᱞᱤᱭᱚᱱ ᱮᱠᱥᱪᱮᱧᱡᱽ ᱦᱚᱸᱭ ᱡᱷᱤᱡ ᱥᱟᱹᱜᱩᱱᱟ᱾ ᱫᱤᱥᱚᱢ ᱨᱮ 5G spectrum ᱨᱮᱭᱟᱜ ᱱᱤᱞᱟᱹᱢ ᱛᱮᱦᱮᱧ ᱮᱦᱚᱵ ᱟᱠᱟᱱᱟ᱾ ᱡᱩᱫᱟᱹ ᱡᱩᱫᱟᱹ ᱥᱚᱨᱠᱟᱨᱤ ᱟᱨ ᱨᱟᱥᱴᱨᱟᱭᱚᱛᱛᱚ ᱥᱚᱝᱥᱛᱷᱟ ᱟᱨ ᱠᱳᱢᱯᱟᱱᱤ ᱠᱚ ᱢᱩᱫᱽᱨᱮ ᱡᱟᱦᱟᱸᱭ ᱠᱚ ᱱᱤᱞᱟᱹᱢ ᱨᱮ ᱵᱚᱨᱟᱛ ᱠᱚ ᱧᱟᱢᱟ, ᱩᱱᱠᱩ ᱜᱮ 5G ᱯᱚᱨᱤᱥᱮᱵᱟ ᱨᱮᱱᱟᱜ ᱥᱩᱡᱳᱜᱽ ᱠᱚ ᱧᱟᱢᱟ᱾ 20 ᱥᱮᱨᱢᱟ ᱚᱠᱛᱚ ᱞᱟᱹᱜᱤᱫ 32,000 ᱢᱮᱜᱟ ᱦᱟᱨᱴᱡ ᱥᱯᱮᱠᱴᱨᱟᱢ ᱮᱢ ᱞᱟᱹᱜᱤᱫ ᱱᱚᱣᱟ ᱫᱚ ᱱᱤᱞᱟᱹᱢᱚᱜ ᱠᱟᱱᱟ᱾ ᱱᱤᱛᱚᱜ 4G ᱯᱚᱨᱤᱥᱮᱵᱟ ᱛᱩᱞᱩᱡ ᱨᱮ ᱚᱱᱢᱟᱱ 10 ᱜᱟᱢᱟᱬ ᱵᱟᱹᱲᱛᱤ ᱱᱚᱣᱟ 5G ᱯᱨᱚᱡᱩᱠᱛᱤ ᱱᱤᱨᱵᱷᱚᱨ ᱯᱚᱨᱤᱥᱮᱵᱟ ᱴᱮᱞᱤ ᱡᱳᱜᱟᱡᱳᱜᱽ ᱴᱚᱴᱷᱟ ᱞᱟᱹᱜᱤᱫ ᱜᱚᱲᱚᱭ ᱧᱟᱢᱟ ᱢᱮᱱᱛᱮ ᱟᱥᱟ ᱦᱩᱭᱩᱜ ᱠᱟᱱᱟ᱾ ᱱᱚᱣᱟ 5G ᱯᱚᱨᱤᱥᱮᱵᱟ ᱟᱸᱜᱚᱪ ᱞᱮᱱᱠᱷᱟᱱ ᱵᱮᱵᱽᱥᱟ ᱵᱟᱹᱱᱤᱡᱽ ᱨᱮ ᱱᱟᱣᱟ ᱰᱟᱦᱟᱨ ᱡᱷᱤᱡᱩᱜᱚᱜᱼᱟ᱾ SSC ᱱᱤᱭᱳᱜᱽ ᱫᱩᱨᱱᱤᱛᱤ ᱢᱟᱢᱞᱟ ᱨᱮ ᱢᱟᱨᱮᱱ ᱥᱮᱪᱮᱫ ᱢᱚᱱᱛᱨᱤ ᱟᱨ ᱱᱤᱛᱚᱜᱤᱡ ᱠᱟᱹᱨᱜᱟᱹᱲ ᱥᱟᱶ ᱵᱟᱹᱱᱤᱡᱽ ᱢᱚᱱᱛᱨᱤ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭ ᱟᱨ ᱟᱹᱡᱤᱡ ᱥᱩᱯᱩᱨ ᱥᱟᱹᱜᱟᱹᱭ ᱨᱮ ᱢᱮᱱᱟᱭ ᱚᱨᱯᱤᱛᱟ ᱢᱩᱠᱷᱳᱯᱟᱫᱽᱫᱷᱟᱭ ᱫᱚ ᱥᱤᱡᱤᱳ ᱠᱚᱢᱯᱞᱮᱠᱥ ᱨᱮ ᱤᱰᱤ ᱱᱤᱛᱚᱜ ᱦᱚᱸᱠᱚ ᱠᱩᱞᱤ ᱮ ᱠᱟᱱᱟ᱾ ᱯᱩᱭᱞᱩ ᱫᱷᱟᱯ ᱨᱮ ᱵᱟᱹᱥᱭᱟᱹᱢ 10 ᱴᱟᱲᱟᱝ ᱠᱷᱚᱱᱟᱜ ᱛᱤᱠᱤᱱ 12 ᱴᱟᱲᱟᱝ ᱦᱟᱹᱵᱤᱡ ᱩᱱᱤ ᱫᱚᱠᱚ ᱠᱩᱞᱤ ᱛᱚᱞᱟᱥ ᱠᱮᱫᱮᱭᱟ᱾ ᱤᱱᱟᱹ ᱛᱟᱭᱚᱢ ᱡᱤᱨᱟᱹᱣ ᱵᱟᱲᱟ ᱠᱟᱛᱮ ᱫᱚᱥᱟᱨ ᱫᱷᱟᱯ ᱨᱮ ᱠᱩᱞᱤ ᱛᱚᱞᱟᱥ ᱦᱩᱭᱩᱜ ᱠᱟᱱᱟ᱾ ᱚᱨᱯᱤᱛᱟ ᱦᱟᱜ ᱚᱲᱟᱜ ᱠᱷᱚᱱ ᱮᱭᱟᱭ ᱜᱚᱴᱟᱝ ᱥᱚᱢᱯᱚᱛᱛᱤ ᱨᱮᱱᱟᱜ ᱫᱚᱞᱤᱞ ᱧᱟᱢ ᱟᱠᱟᱱᱟ ᱢᱮᱱᱛᱮ ᱤᱰᱤ ᱠᱚᱣᱟᱜ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ᱾ ᱚᱱᱟ ᱜᱷᱟᱞᱚᱜ ᱥᱮᱪᱮᱫ ᱫᱚᱯᱛᱚᱨ ᱨᱮᱱᱟᱜ ᱰᱟᱭᱨᱤ ᱥᱟᱶᱛᱮ ᱮᱢᱟᱱ ᱛᱮᱭᱟᱜ ᱧᱟᱢ ᱟᱠᱟᱱᱟ᱾ ᱢᱮᱱ ᱛᱚᱨᱟ ᱞᱮᱠ ᱠᱟᱱᱟ, ᱵᱮᱝᱥᱟᱞ ᱟᱫᱟᱞᱚᱛ ᱫᱚ ᱯᱟᱨᱛᱷᱚ ᱵᱟᱹᱵᱩ ᱟᱨ ᱚᱨᱯᱤᱛᱟ ᱵᱟᱱᱟ ᱦᱚᱲ ᱜᱮ 3 ᱟᱜᱚᱥᱴ ᱦᱟᱹᱵᱤᱡ ᱤᱰᱤ ᱦᱮᱯᱟᱡᱚᱛ ᱨᱮ ᱛᱟᱦᱮᱸᱱ ᱞᱟᱹᱜᱤᱫ ᱦᱩᱠᱩᱢᱮ ᱮᱢ ᱟᱠᱟᱫᱟ᱾ ᱮᱥᱮᱥᱥᱤ ᱛᱟᱭᱚᱢ ᱠᱚᱞᱮᱡᱽ ᱥᱟᱨᱵᱷᱤᱥ ᱠᱚᱢᱤᱥᱚᱱ ᱨᱮᱦᱚᱸ ᱟᱹᱰᱤ ᱟᱸᱴ ᱫᱩᱨᱱᱤᱛᱤ ᱦᱩᱭ ᱟᱠᱟᱱ ᱨᱮᱱᱟᱜ ᱞᱟᱹᱞᱤᱥ ᱪᱟᱹᱠᱨᱤ ᱨᱟᱹᱥᱤᱭᱟᱹ ᱠᱚ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱴᱷᱮᱱ ᱪᱤᱴᱷᱤ ᱠᱚ ᱮᱢ ᱟᱠᱟᱫᱟ᱾ ᱢᱮᱱ ᱛᱚᱨᱟ ᱞᱮᱠ ᱠᱟᱱᱟ, 2019 ᱥᱟᱞᱮ ᱨᱮᱦᱚᱸ ᱞᱟᱯᱷᱟᱝ ᱥᱮᱪᱮᱫ ᱫᱚᱯᱛᱚᱨ ᱨᱮᱱᱟᱜ ᱵᱷᱟᱹᱨᱭᱟᱹᱭ ᱜᱚᱜ ᱟᱠᱟᱫ ᱛᱟᱦᱮᱸᱫ ᱯᱟᱨᱛᱷᱚ ᱪᱚᱴᱴᱳᱯᱟᱫᱽᱫᱷᱟᱭ ᱫᱚ᱾ ᱫᱤᱥᱚᱢ ᱨᱮ ᱫᱤᱱᱟᱹᱢ ᱦᱤᱞᱚᱜᱟᱜ ᱠᱳᱵᱷᱤᱰ ᱩᱱᱩᱪᱟᱹᱲ ᱨᱮᱱᱟᱜ ᱞᱮᱠᱷᱟ ᱛᱮᱦᱮᱧ ᱦᱚᱸ ᱱᱟᱥᱮᱱᱟᱜ ᱠᱚᱢ ᱟᱠᱟᱱᱟ᱾ ᱠᱚᱢ ᱟᱠᱟᱱᱟ ᱛᱤᱠᱤᱪᱷᱟ ᱨᱮ ᱢᱮᱱᱟᱜ ᱨᱩᱜᱤ ᱠᱚᱣᱟᱜ ᱞᱮᱠᱷᱟ ᱦᱚᱸ᱾ ᱦᱚᱲᱢᱚ ᱥᱟᱶᱟᱨ ᱢᱚᱱᱛᱨᱚᱠᱟᱜ ᱛᱮᱦᱮᱧ ᱥᱮᱛᱟᱜᱟᱜ ᱵᱩᱞᱮᱴᱤᱱ ᱞᱮᱠᱟᱛᱮ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ ᱠᱚ ᱯᱟᱲᱟᱣ ᱟᱠᱟᱱᱟ 14,830 ᱡᱚᱱᱟ᱾ ᱚᱞᱤᱢᱯᱤᱠ ᱨᱮ ᱥᱚᱱᱟ ᱡᱤᱛᱠᱟᱹᱨᱤᱭᱟᱹ ᱡᱟᱵᱷᱞᱤᱱ ᱛᱷᱨᱳᱣᱟᱨ ᱱᱤᱨᱚᱡᱽ ᱪᱳᱯᱲᱟ ᱫᱚ ᱠᱚᱢᱚᱱᱣᱮᱞᱛᱷ ᱜᱮᱢᱥ ᱨᱮ ᱵᱟᱝ ᱮ ᱠᱷᱮᱞ ᱫᱟᱲᱮᱭᱟᱜᱼᱟ᱾ ᱦᱚᱲᱢᱚ ᱨᱮ ᱵᱟᱡᱟᱣ ᱟᱠᱟᱱ ᱛᱮ ᱩᱱᱤ ᱫᱚ ᱱᱮᱥᱟᱜ ᱠᱚᱢᱚᱱᱣᱮᱞᱛᱷ ᱜᱮᱢᱥ ᱨᱮ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱰᱟᱦᱟᱨ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱚᱣᱟ ᱯᱟᱨᱵᱚᱛᱤ ᱦᱮᱢᱵᱽᱨᱚᱢ, ᱦᱩᱯᱱᱤ ᱦᱮᱢᱵᱽᱨᱚᱢ ᱟᱨ ᱵᱟᱫᱚᱞ ᱥᱚᱨᱮᱱ᱾ ᱠᱷᱤᱡᱩᱨ ᱫᱟᱨᱮ ᱪᱮᱛᱟᱱ ᱨᱮ ᱠᱩᱦᱩ ᱪᱮᱬᱮ ᱨᱟᱜ ᱫᱟᱫᱟ, ᱠᱩᱦᱩ ᱪᱮᱬᱮ ᱨᱟᱜ᱾ ᱠᱷᱤᱡᱩᱨ ᱫᱟᱨᱮ ᱪᱮᱛᱟᱱ ᱨᱮ, ᱠᱷᱤᱡᱩᱨ ᱫᱟᱨᱮ ᱪᱮᱛᱟᱱ ᱨᱮ ᱠᱩᱦᱩ ᱪᱮᱬᱮ ᱨᱟᱜ ᱫᱟᱫᱟ, ᱠᱩᱦᱩ ᱪᱮᱬᱮ ᱨᱟᱜ᱾ ᱟᱞᱚ ᱫᱟᱫᱟᱢ ᱛᱩᱧᱮ ᱫᱟᱫᱟ, ᱟᱞᱚ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱰᱟᱦᱟᱨ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱯᱟᱨᱵᱚᱛᱤ ᱦᱮᱢᱵᱽᱨᱚᱢ, ᱦᱩᱯᱱᱤ ᱦᱮᱢᱵᱽᱨᱚᱢ ᱟᱨ ᱵᱟᱫᱚᱞ ᱥᱚᱨᱮᱱ᱾ ᱱᱤᱭᱟᱹ ᱛᱟᱭᱱᱚᱢ ᱫᱚᱯᱮ ᱟᱸᱡᱚᱢᱟ ᱟᱭᱩᱥᱢᱟᱱ ᱵᱷᱟᱨᱚᱛ ᱥᱠᱤᱢ ᱱᱚᱣᱟ ᱛᱮ ᱛᱷᱩᱛᱤ, ᱛᱷᱩᱛᱤᱭᱮᱫᱟᱭ ᱵᱤᱱᱚᱭ ᱠᱩᱢᱟᱨ ᱢᱟᱱᱰᱤ᱾ ᱢᱟᱹᱱᱢᱤᱭᱟᱜ ᱡᱤᱣᱤ ᱡᱟᱹᱛᱤ ᱱᱟᱯᱟᱭ ᱛᱟᱦᱮᱱ ᱜᱮ ᱢᱟᱹᱱᱢᱤᱭᱟᱜ ᱥᱚᱢᱟᱡᱽ ᱪᱤᱛᱟᱹᱨ᱾ ᱱᱟᱯᱟᱭ ᱛᱮ ᱡᱤᱭᱚᱱ ᱠᱷᱟᱸᱰᱟᱣ ᱞᱮᱠᱷᱟᱱ ᱥᱮ ᱱᱟᱯᱟᱭ ᱛᱟᱦᱮᱱ ᱠᱷᱟᱱ ᱫᱤᱥᱚᱢ ᱨᱮ ᱢᱟᱹᱱᱢᱤ ᱜᱮ ᱛᱟᱭᱚᱢ ᱫᱟᱨᱟᱢ ᱞᱟᱹᱣᱲᱤᱭᱟᱹ᱾ ᱱᱚᱣᱟ ᱵᱷᱟᱨᱚᱛ ᱫᱤᱥᱚᱢ ᱨᱮ ᱦᱚᱲᱢᱚ ᱡᱤᱣᱤ ᱡᱟᱹᱛᱤ ᱱᱟᱯᱟᱭ ᱛᱟᱦᱮᱱ ᱠᱟᱱᱟ᱾ ᱨᱩᱣᱟᱹ ᱦᱟᱹᱥᱩ, ᱨᱳᱜᱽ ᱟᱡᱟᱨ ᱢᱟᱹᱱᱢᱤ ᱠᱚ ᱪᱮᱛᱟᱱ ᱨᱮ ᱡᱟᱹᱥᱛᱤ ᱧᱮᱞ ᱧᱟᱢᱚᱜ ᱠᱟᱱᱟ᱾ ᱨᱳᱜᱽ ᱟᱡᱟᱨ ᱟᱠᱟᱱ ᱢᱟᱹᱱᱢᱤ ᱵᱟᱝ ᱠᱚ ᱪᱤᱠᱤᱛᱥᱟ ᱫᱟᱲᱮᱭᱟᱜ ᱠᱟᱱᱟ᱾ ᱥᱚᱢᱟᱡᱽ ᱨᱮ ᱵᱟᱝ ᱥᱚᱪᱮᱛᱚᱱ ᱟᱠᱟᱱ ᱢᱟᱹᱱᱢᱤ ᱡᱟᱦᱟᱸᱭ ᱠᱚᱫᱚ ᱱᱤᱛᱚᱜ ᱦᱚᱸ ᱯᱨᱟᱱᱛᱤᱠ ᱞᱮᱠᱟᱛᱮ ᱢᱮᱱᱟᱜ ᱠᱚᱣᱟ, ᱱᱩᱠᱩᱣᱟᱜ ᱠᱟᱛᱷᱟ ᱩᱭᱦᱟᱹᱨ ᱠᱟᱛᱮ ᱵᱷᱟᱨᱚᱛ ᱫᱤᱥᱚᱢ ᱨᱮᱱ ᱥᱚᱨᱠᱟᱨ ᱫᱚ ᱢᱤᱫ ᱢᱟᱨᱟᱝ ᱥᱟᱥᱛᱷᱚ ᱵᱤᱢᱟ ᱨᱮᱱᱟᱜ ᱯᱚᱨᱤᱠᱚᱞᱯᱚᱱᱟᱭ ᱦᱟᱛᱟᱣ ᱟᱠᱟᱫᱟ, ᱡᱟᱦᱟᱸ ᱫᱚ ᱟᱭᱩᱥᱢᱟᱱ ᱵᱷᱟᱨᱚᱛ ᱵᱚᱱ ᱢᱮᱛᱟᱜ ᱠᱟᱱᱟ᱾ ᱟᱭᱩᱥᱢᱟᱱ ᱵᱷᱟᱨᱚᱛ ᱡᱳᱡᱚᱱᱟ ᱫᱚ ᱢᱤᱫᱴᱟᱝ ᱥᱟᱥᱛᱷᱚ ᱵᱤᱢᱟ᱾ ᱱᱚᱣᱟ ᱵᱤᱢᱟ ᱫᱚ ᱜᱨᱟᱢᱤᱱ ᱵᱷᱟᱨᱚᱛ ᱫᱤᱥᱚᱢ ᱨᱮ ᱪᱟᱞᱟᱜ ᱠᱟᱱᱟ᱾ ᱱᱚᱣᱟ ᱯᱨᱚᱠᱚᱞᱯᱚ ᱨᱮ ᱥᱮᱞᱮᱫᱚᱜ ᱞᱟᱹᱜᱤᱫ ᱟᱛᱳ ᱚᱲᱟᱜ ᱥᱮ ᱥᱚᱦᱚᱨ ᱵᱟᱡᱟᱨ ᱨᱮᱱ ᱠᱟᱹᱣᱰᱤ ᱜᱚᱲᱚ ᱛᱮ ᱞᱤᱪᱟᱹᱲ ᱟᱠᱟᱱ ᱢᱟᱹᱱᱢᱤ ᱜᱮ ᱟᱭᱩᱥᱢᱟᱱ ᱵᱷᱟᱨᱚᱛ ᱡᱳᱡᱚᱱᱟ ᱥᱮ ᱥᱟᱥᱛᱷᱚ ᱵᱤᱢᱟ ᱠᱚ ᱧᱟᱢᱟ᱾ ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮ, ᱥᱟᱱᱟᱢᱟᱜ ᱛᱮ ᱛᱟᱭᱚᱢ ᱟᱠᱟᱱ ᱢᱟᱹᱱᱢᱤ ᱜᱮ ᱟᱨᱦᱚᱸ ᱡᱟᱦᱟᱸ ᱞᱟᱹᱠᱛᱤ ᱠᱟᱱᱟ, ᱚᱱᱟ ᱫᱚ ᱦᱩᱭᱩᱜ ᱠᱟᱱᱟ ᱥᱟᱥᱛᱷᱚ ᱥᱮ ᱪᱤᱠᱤᱛᱥᱟ᱾ ᱵᱟᱧᱪᱟᱣ ᱛᱟᱦᱮᱱ ᱠᱷᱟᱱ ᱨᱩᱣᱟᱹ ᱦᱟᱹᱥᱩ, ᱨᱳᱜᱽ ᱡᱟᱞᱟ ᱛᱟᱦᱮᱱ ᱜᱮᱭᱟ᱾ ᱱᱚᱣᱟ ᱠᱚ ᱴᱮᱠᱟᱣ ᱠᱟᱛᱮ ᱵᱟᱧᱪᱟᱣ ᱛᱟᱦᱮᱱ ᱞᱟᱹᱜᱤᱫ ᱫᱤᱥᱚᱢ ᱨᱮᱱ ᱥᱟᱱᱟᱢ ᱠᱚᱣᱟᱜ ᱨᱳᱜᱽ ᱟᱡᱟᱨ ᱠᱷᱚᱱ ᱡᱤᱣᱤ ᱡᱟᱹᱛᱤ ᱱᱟᱯᱟᱭ ᱫᱚᱦᱚᱭ ᱞᱟᱹᱜᱤᱫ ᱵᱷᱟᱨᱚᱛ ᱥᱚᱨᱠᱟᱨᱟᱜ ᱯᱨᱚᱠᱚᱞᱯᱚ ᱟᱭᱩᱥᱢᱟᱱ ᱵᱷᱟᱨᱚᱛ᱾ ᱵᱷᱟᱨᱚᱛ ᱫᱤᱥᱚᱢ ᱨᱮ ᱥᱳᱥᱤᱭᱳ ᱤᱠᱳᱱᱚᱢᱤᱠ ᱠᱟᱥᱴ ᱥᱮᱱᱥᱟᱥ 2011 ᱥᱟᱞ ᱨᱮᱱᱟᱜ ᱡᱚᱱᱚᱜᱚᱱᱚᱱᱟ ᱠᱟᱛᱮ ᱟᱨᱛᱷᱚ ᱥᱟᱢᱟᱡᱤᱠ ᱞᱤᱪᱟᱹᱲ ᱟᱠᱟᱱ ᱢᱟᱹᱱᱢᱤ ᱜᱮ ᱱᱚᱣᱟ ᱥᱟᱥᱛᱷᱚ ᱵᱤᱢᱟ ᱠᱚ ᱧᱟᱢᱟ᱾ ᱱᱚᱣᱟ ᱡᱚᱱᱚᱜᱚᱱᱚᱱᱟ ᱠᱟᱛᱮ ᱧᱮᱞ ᱟᱠᱟᱱᱟ, ᱟᱛᱳ ᱚᱲᱟᱜ ᱨᱮᱱ 8 ᱠᱳᱴᱤ 30 ᱞᱚᱠᱠᱷᱚ ᱟᱨ ᱥᱚᱦᱚᱨ ᱵᱟᱡᱟᱨ ᱨᱮᱱ 2 ᱠᱳᱴᱤ 33 ᱞᱚᱠᱠᱷᱚ ᱜᱷᱟᱨᱚᱸᱡᱽ ᱥᱮ ᱯᱚᱨᱤᱵᱟᱨ ᱱᱚᱣᱟ ᱯᱨᱚᱠᱚᱞᱯᱚ ᱨᱮᱱᱟᱜ ᱟᱣᱛᱟ ᱨᱮᱠᱚ ᱦᱤᱡᱩᱜᱼᱟ᱾ ᱥᱚᱫᱚᱥᱥᱚ ᱥᱚᱝᱠᱷᱟ ᱦᱤᱥᱟᱹᱵ ᱛᱮᱫᱚ ᱯᱨᱟᱭ 50 ᱠᱳᱴᱤ ᱢᱟᱹᱱᱢᱤ ᱟᱭᱩᱥᱢᱟᱱ ᱵᱷᱟᱨᱚᱛ ᱯᱨᱚᱠᱚᱞᱯᱚ ᱨᱮᱱᱟᱜ ᱥᱩᱵᱤᱫᱷᱟ ᱠᱚ ᱧᱟᱢᱟ᱾ ᱠᱮᱱᱫᱨᱤᱭᱚ ᱥᱚᱨᱠᱟᱨᱟᱜ ᱯᱨᱚᱠᱚᱞᱯᱚ ᱟᱭᱩᱥᱢᱟᱱ ᱵᱷᱟᱨᱚᱛ ᱡᱳᱡᱚᱱᱟ ᱯᱟᱥᱟᱯᱟᱥᱤ ᱡᱚᱱᱚ ᱟᱨᱳᱜᱽᱜᱚ ᱚᱵᱷᱤᱡᱟᱱ, ᱡᱟᱦᱟᱸ ᱫᱚ ᱟᱭᱩᱥᱢᱟᱱ ᱵᱷᱟᱨᱚᱛ ᱵᱟᱝᱠᱷᱟᱱ ᱡᱟᱛᱤᱭᱚ ᱥᱟᱥᱛᱷᱚ ᱥᱩᱨᱚᱠᱠᱷᱟ ᱢᱤᱥᱚᱱ ᱦᱚᱸᱠᱚ ᱢᱮᱛᱟᱜ ᱠᱟᱱᱟ᱾ ᱱᱚᱣᱟ ᱟᱭᱩᱥᱢᱟᱱ ᱵᱷᱟᱨᱚᱛ ᱡᱳᱡᱚᱱᱟ ᱥᱮ ᱟᱨᱳᱜᱽᱜᱚ ᱡᱳᱡᱚᱱᱟ ᱟᱛᱮᱫ ᱢᱤᱫ ᱵᱟᱨ ᱠᱟᱛᱷᱟ ᱵᱟᱲᱟᱭ ᱞᱟᱹᱠᱛᱤ ᱠᱟᱱᱟ᱾ ᱢᱤᱫ ᱫᱚ, ᱱᱚᱣᱟ ᱡᱳᱡᱚᱱᱟ ᱫᱚ ᱥᱚᱨᱠᱟᱨᱤ ᱥᱟᱥᱛᱷᱚ ᱵᱤᱢᱟ ᱥᱮ ᱯᱨᱚᱠᱚᱞᱯᱚ ᱨᱮ ᱱᱤᱨᱫᱤᱥᱴᱚ ᱛᱟᱹᱞᱤᱠᱟᱵᱷᱩᱠᱛᱚ ᱜᱷᱟᱨᱚᱸᱡᱽ ᱥᱮ ᱯᱚᱨᱤᱵᱟᱨ ᱜᱮ ᱡᱮᱠᱳᱱᱳ ᱥᱚᱨᱠᱟᱨᱤ ᱟᱨ ᱛᱟᱹᱞᱤᱠᱟᱵᱷᱩᱠᱛᱚ ᱵᱮᱥᱚᱨᱠᱟᱨᱤ ᱦᱟᱥᱯᱟᱛᱟᱞ ᱨᱮ ᱨᱟᱱ ᱢᱩᱨᱜᱟᱹᱱᱚᱜ ᱞᱟᱹᱜᱤᱫ 5 ᱞᱟᱠᱷ ᱴᱟᱠᱟ ᱜᱚᱲᱚ ᱥᱚᱯᱚᱦᱚᱫ ᱠᱚ ᱧᱟᱢᱟ᱾ ᱫᱚᱥᱟᱨ ᱫᱚ, 2017 ᱥᱟᱞ ᱨᱮ Global Burden of Disease Study ᱛᱮ ᱵᱟᱲᱟᱭ ᱧᱟᱢ ᱟᱠᱟᱱᱟ, ᱵᱷᱟᱨᱚᱛ ᱫᱤᱥᱚᱢ ᱨᱮ ᱡᱟᱦᱟᱸ ᱠᱚ ᱨᱳᱜᱽ ᱥᱮ ᱨᱳᱜᱽ ᱟᱡᱟᱨ ᱛᱮ ᱢᱟᱹᱱᱢᱤ ᱵᱟᱹᱲᱛᱤ ᱠᱚ ᱧᱩᱨᱦᱟᱹᱜ ᱠᱟᱱᱟ, ᱚᱱᱟ ᱨᱮᱱᱟᱜ ᱞᱤᱥᱴ ᱠᱚ ᱵᱮᱱᱟᱣ ᱟᱠᱟᱫᱟ᱾ ᱧᱮᱞ ᱟᱠᱟᱱᱟ, ᱚᱱᱟ ᱠᱚ ᱨᱳᱜᱽ ᱛᱮ ᱫᱤᱥᱚᱢ ᱨᱮᱱ 6 ᱠᱳᱴᱤ ᱢᱟᱹᱱᱢᱤ ᱱᱟᱡᱮᱦᱟᱞ ᱪᱟᱵᱟ ᱟᱠᱟᱱᱟ ᱠᱚ᱾ ᱱᱚᱣᱟ ᱦᱚᱛᱮᱛᱮ ᱵᱷᱟᱨᱚᱛ ᱥᱚᱨᱠᱟᱨ ᱫᱚ 2018 ᱥᱟᱞ ᱨᱮᱱᱟᱜ ᱠᱮᱱᱫᱨᱤᱭᱚ ᱵᱟᱡᱮᱴ ᱨᱮ ᱱᱚᱣᱟ ᱟᱭᱩᱥᱢᱟᱱ ᱵᱷᱟᱨᱚᱛ ᱯᱨᱚᱠᱚᱞᱯᱚ ᱫᱚᱭ ᱜᱷᱳᱥᱚᱱᱟ ᱟᱠᱟᱫᱟ᱾ ᱱᱚᱣᱟ ᱟᱭᱩᱥᱢᱟᱱ ᱵᱷᱟᱨᱚᱛ ᱡᱳᱡᱚᱱᱟ ᱥᱮ ᱥᱟᱥᱛᱷᱚ ᱵᱤᱢᱟ ᱨᱮ 10 ᱠᱳᱴᱤ ᱵᱷᱟᱨᱚᱛᱤᱭᱚ ᱨᱮᱸᱜᱮᱡ ᱱᱟᱪᱟᱨ ᱢᱟᱹᱱᱢᱤ ᱥᱩᱵᱤᱫᱷᱟ ᱠᱚ ᱧᱟᱢᱟ᱾ ᱵᱷᱟᱨᱚᱛ ᱫᱤᱥᱚᱢ ᱨᱮᱱᱟᱜ 28ᱴᱤ ᱨᱟᱡᱽᱡᱚ ᱟᱨ ᱟᱴᱴᱤ ᱠᱮᱱᱫᱨᱚᱥᱟᱥᱤᱛᱚ ᱚᱧᱪᱚᱞ ᱨᱮᱱ ᱥᱟᱱᱟᱢ ᱠᱚ ᱡᱟᱣ ᱥᱮᱨᱢᱟ ᱞᱮᱠᱟᱜᱮ ᱪᱤᱠᱤᱛᱥᱟ ᱞᱟᱹᱜᱤᱫ 5 ᱞᱟᱠᱷ ᱴᱟᱠᱟ ᱠᱟᱛᱮ ᱠᱚ ᱧᱟᱢᱟ᱾ ᱟᱭᱩᱥᱢᱟᱱ ᱵᱷᱟᱨᱚᱛ ᱡᱳᱡᱚᱱᱟ ᱫᱚ ᱱᱤᱨᱫᱤᱥᱴᱚ ᱱᱤᱭᱚᱢ ᱛᱟᱞᱟᱛᱮ ᱥᱟᱥᱛᱷᱚ ᱪᱤᱠᱤᱛᱥᱟ ᱨᱮᱱᱟᱜ ᱡᱚᱛᱷᱟᱛ ᱡᱚᱛᱷᱟᱛ ᱯᱚᱨᱤᱥᱮᱵᱟ ᱧᱟᱢᱚᱜᱼᱟ᱾ 1,50,000 ᱥᱟᱥᱛᱷᱚ ᱳ ᱥᱩᱥᱟᱥᱛᱷᱚ ᱠᱮᱱᱫᱨᱚ ᱵᱮᱱᱟᱣ ᱟᱠᱟᱱᱟ ᱟᱨ ᱥᱟᱥᱛᱷᱚ ᱥᱮᱵᱟ ᱮᱢ ᱞᱮᱠᱷᱟᱱ ᱥᱟᱱᱟᱢ ᱪᱤᱠᱤᱛᱥᱟ ᱠᱚ ᱧᱟᱢᱚᱜᱼᱟ ᱱᱚᱰᱮ᱾ ᱱᱚᱣᱟ ᱥᱮᱵᱟ ᱠᱮᱱᱫᱨᱚ ᱠᱷᱚᱱᱟᱜ ᱨᱟᱱ ᱢᱩᱨᱜᱟᱹᱱ, ᱨᱳᱜᱽ ᱯᱚᱨᱤᱠᱠᱷᱟ ᱨᱮᱱᱟᱜ ᱯᱚᱨᱤᱥᱮᱵᱟ ᱥᱟᱶᱛᱮ ᱟᱭᱳ ᱦᱚᱲ ᱟᱨ ᱜᱤᱫᱽᱨᱟᱹ ᱠᱚᱣᱟᱜ ᱪᱤᱠᱤᱛᱥᱟ ᱯᱚᱨᱤᱥᱮᱵᱟ ᱦᱚᱸ ᱧᱟᱢᱚᱜᱼᱟ᱾ ᱟᱭᱩᱥᱢᱟᱱ ᱵᱷᱟᱨᱚᱛ ᱡᱳᱡᱚᱱᱟ ᱛᱟᱞᱟᱛᱮ ᱨᱮᱸᱜᱮᱡ ᱱᱟᱪᱟᱨ ᱜᱨᱟᱢᱤᱱ ᱯᱚᱨᱤᱵᱟᱨ ᱥᱟᱶ ᱥᱚᱦᱚᱨ ᱵᱟᱡᱟᱨ ᱨᱮᱱ ᱨᱮᱸᱜᱮᱡ ᱱᱟᱪᱟᱨ ᱦᱚᱲ ᱠᱚᱦᱚᱸ ᱠᱚ ᱧᱟᱢᱟ᱾ ᱱᱚᱣᱟ ᱯᱚᱨᱤᱥᱮᱵᱟ ᱞᱟᱹᱜᱤᱫ ᱛᱮ 1350ᱴᱤ ᱢᱮᱰᱤᱠᱮᱞ ᱯᱮᱠᱮᱡᱽ ᱵᱮᱱᱟᱣ ᱟᱠᱟᱱᱟ᱾ ᱥᱚᱢᱟᱡᱽ ᱨᱮᱱ ᱛᱟᱭᱚᱢ ᱟᱠᱟᱱ ᱢᱟᱹᱱᱢᱤ ᱠᱚ ᱡᱟᱛᱮ ᱟᱞᱚ ᱠᱚ ᱛᱟᱭᱚᱢᱚᱜ ᱢᱟ, ᱚᱱᱟᱛᱮ ᱠᱩᱲᱤ ᱜᱤᱫᱟᱹᱨ, ᱟᱭᱳ ᱦᱚᱲ ᱥᱟᱶᱛᱮ ᱦᱟᱲᱟᱢ ᱵᱩᱰᱷᱤ ᱡᱷᱚᱛᱚ ᱜᱮ ᱪᱤᱠᱤᱛᱥᱟ ᱠᱚ ᱧᱟᱢ ᱢᱟ᱾ ᱚᱠᱚᱭ ᱠᱚᱠᱚ ᱧᱟᱢᱟ, ᱚᱱᱟ ᱫᱚ ᱟᱨᱛᱷᱚ ᱥᱟᱢᱟᱡᱤᱠ ᱜᱚᱱᱚᱱᱟ ᱠᱟᱛᱮᱫ ᱩᱱᱠᱩᱣᱟᱜ ᱛᱟᱹᱞᱤᱠᱟ ᱵᱮᱱᱟᱣ ᱟᱠᱟᱱᱟ᱾ ᱩᱱᱠᱩ ᱜᱮᱠᱚ ᱧᱟᱢᱟ, ᱛᱚᱵᱮ ᱜᱷᱟᱨᱚᱸᱡᱽ ᱨᱮᱱ ᱥᱚᱫᱚᱥᱥᱚ ᱥᱚᱝᱠᱷᱟ ᱫᱚ ᱱᱤᱨᱫᱤᱥᱴᱚ ᱵᱟᱹᱱᱩᱜᱼᱟ᱾ ᱟᱭᱩᱥᱢᱟᱱ ᱵᱷᱟᱨᱚᱛ ᱥᱠᱤᱢ ᱥᱮ ᱡᱳᱡᱚᱱᱟ ᱛᱟᱞᱟᱛᱮ ᱥᱟᱥᱛᱷᱚ ᱯᱚᱨᱤᱥᱮᱵᱟ ᱚᱠᱚᱭ ᱠᱚᱠᱚ ᱧᱟᱢᱟ? ᱵᱷᱟᱨᱚᱛ ᱫᱤᱥᱚᱢ ᱨᱮᱱ ᱜᱨᱟᱢᱤᱱ ᱮᱞᱟᱠᱟ ᱨᱮᱫᱚ ᱡᱟᱦᱟᱸᱭ ᱠᱚᱠᱚ ᱧᱟᱢᱟ, ᱩᱱᱠᱩ ᱠᱚᱫᱚ ᱠᱚ ᱦᱩᱭᱩᱜ ᱠᱟᱱᱟ ᱛᱚᱯᱚᱥᱤᱞᱤ ᱡᱟᱹᱛᱤ, ᱛᱚᱯᱚᱥᱤᱞᱤ ᱩᱯᱚᱡᱟᱹᱛᱤ, ᱡᱟᱦᱟᱸ ᱯᱚᱨᱤᱵᱟᱨ ᱨᱮ 16 ᱠᱷᱚᱱᱟᱜ 59 ᱵᱚᱪᱷᱚᱨ ᱵᱚᱭᱚᱥ ᱫᱷᱟᱹᱵᱤᱡ ᱠᱳᱱᱳ ᱵᱟᱵᱟ ᱦᱚᱲ ᱩᱯᱚᱡᱩᱠᱛᱚ ᱵᱟᱹᱱᱩᱜ ᱠᱚᱣᱟ, ᱟᱭᱳ ᱦᱚᱲ ᱱᱤᱨᱵᱷᱚᱨ ᱚᱲᱟᱜ, ᱚᱲᱟᱜ ᱨᱮ ᱩᱯᱚᱡᱩᱠᱛᱚ ᱵᱟᱵᱟ ᱦᱚᱲ ᱵᱟᱹᱱᱩᱜ ᱠᱚᱣᱟ, ᱡᱟᱦᱟᱸ ᱚᱲᱟᱜ ᱨᱮ ᱯᱨᱚᱛᱤᱵᱚᱱᱫᱷᱤ ᱦᱚᱲ ᱢᱮᱱᱟᱜ ᱠᱚᱣᱟ ᱟᱨ ᱡᱚᱢᱤ ᱡᱟᱭᱜᱟ ᱵᱟᱹᱱᱩᱜ ᱛᱟᱠᱚᱣᱟ, ᱥᱟᱨᱟᱫᱤᱱ ᱠᱟᱹᱢᱤ ᱠᱟᱛᱮ ᱠᱚ ᱟᱹᱥᱩᱞᱚᱜᱼᱟ, ᱱᱩᱠᱩ ᱠᱚ ᱪᱷᱟᱲᱟ ᱡᱟᱦᱟᱸᱭ ᱠᱚᱫᱚ ᱫᱩᱣᱟᱹᱨ ᱫᱩᱣᱟᱹᱨ ᱠᱚ ᱠᱚᱭᱟ ᱟᱨ ᱵᱷᱟᱨᱚᱛ ᱫᱤᱥᱚᱢ ᱨᱮᱱ ᱟᱹᱫᱤᱢ ᱩᱯᱚᱡᱟᱹᱛᱤ ᱜᱳᱥᱴᱤ ᱥᱟᱶᱛᱮ ᱵᱚᱱᱰᱮᱰ ᱞᱮᱵᱟᱨ ᱡᱟᱦᱟᱸᱭ ᱵᱚᱱ ᱢᱮᱛᱟ ᱠᱚ ᱠᱟᱱᱟ, ᱱᱚᱝᱠᱟᱱ ᱥᱟᱱᱟᱢ ᱨᱮᱸᱜᱮᱡ ᱱᱟᱪᱟᱨ ᱢᱟᱹᱱᱢᱤ ᱥᱟᱥᱛᱷᱚ ᱯᱚᱨᱤᱥᱮᱵᱟ ᱠᱚ ᱧᱟᱢᱟ᱾ ᱵᱷᱟᱨᱚᱛ ᱫᱤᱥᱚᱢ ᱨᱮᱱᱟᱜ ᱥᱚᱦᱚᱨ ᱵᱟᱡᱟᱨ ᱮᱞᱟᱠᱟ ᱨᱮ ᱡᱟᱦᱟᱸᱭ ᱠᱚ ᱥᱟᱥᱛᱷᱚ ᱯᱚᱨᱤᱥᱮᱵᱟ ᱨᱮᱱᱟᱜ ᱥᱩᱵᱤᱫᱷᱟ ᱠᱚ ᱧᱟᱢᱟ, ᱩᱱᱠᱩ ᱠᱚᱫᱚ ᱠᱚ ᱦᱩᱭᱩᱜ ᱠᱟᱱᱟ ᱠᱚᱠᱚᱭ ᱦᱚᱲ, ᱣᱟᱥᱟᱨᱢᱮᱱ, ᱪᱳᱣᱠᱤᱫᱟᱨ, ᱥᱟᱯᱷᱟᱭ ᱠᱟᱹᱢᱤᱭᱟᱹ ᱠᱚ, ᱢᱟᱞᱤ, ᱚᱲᱟᱜ ᱚᱲᱟᱜ ᱠᱟᱹᱢᱤ ᱦᱚᱲ, ᱤᱞᱮᱠᱴᱨᱤᱥᱤᱭᱟᱱ, ᱢᱮᱠᱟᱱᱤᱠ, ᱢᱮᱨᱟᱢᱚᱛ ᱠᱚᱨᱢᱤ, ᱠᱟᱨᱤᱜᱚᱨ, ᱦᱚᱥᱛᱚᱥᱤᱞᱯᱤ, ᱫᱚᱨᱡᱤ, ᱯᱞᱟᱢᱵᱟᱨ ᱢᱤᱥᱛᱨᱤ, ᱨᱟᱡᱽ ᱢᱤᱥᱛᱨᱤ, ᱪᱤᱛᱟᱹᱨ ᱵᱮᱱᱟᱣ ᱢᱤᱥᱛᱨᱤ, ᱳᱭᱮᱞᱰᱟᱨ ᱢᱤᱥᱛᱨᱤ, ᱱᱤᱨᱟᱯᱚᱛᱛᱟ ᱠᱚᱨᱢᱤ, ᱠᱩᱞᱤ, ᱯᱟᱱᱟᱦᱤ ᱵᱮᱱᱟᱣ ᱯᱷᱮᱨᱤᱭᱟᱣᱟᱞᱟ, ᱰᱨᱟᱭᱵᱷᱟᱨ, ᱨᱤᱠᱥᱟᱹ ᱪᱟᱞᱚᱠ, ᱯᱤᱭᱚᱱ, ᱦᱮᱞᱯᱟᱨ, ᱫᱚᱠᱟᱱ ᱨᱮᱱ ᱠᱚᱨᱢᱤ, ᱯᱚᱨᱤᱪᱟᱨᱚᱠ, ᱱᱚᱝᱠᱟᱱ ᱟᱭᱢᱟ ᱠᱟᱹᱢᱤ ᱨᱮ ᱡᱚᱲᱟᱣ ᱟᱠᱟᱱ ᱥᱟᱱᱟᱢ ᱠᱚ ᱥᱟᱥᱛᱷᱚ ᱵᱤᱢᱟ ᱠᱚ ᱧᱟᱢᱟ᱾ ᱟᱭᱩᱥᱢᱟᱱ ᱵᱷᱟᱨᱚᱛ ᱡᱳᱡᱚᱱᱟ ᱨᱮᱱᱟᱜ ᱞᱚᱠᱠᱷᱚ ᱫᱚ ᱪᱮᱫ ᱠᱟᱱᱟ? ᱵᱷᱟᱨᱚᱛ ᱫᱤᱥᱚᱢ ᱨᱮᱱ ᱥᱟᱱᱟᱢ ᱢᱟᱹᱱᱢᱤ ᱚᱞᱯᱚ ᱠᱟᱹᱣᱰᱤ ᱛᱮ ᱥᱟᱥᱛᱷᱚ ᱯᱚᱨᱤᱥᱮᱵᱟ ᱠᱚ ᱧᱟᱢ ᱢᱟ᱾ ᱯᱨᱟᱛᱷᱚᱢᱤᱠ ᱪᱤᱠᱤᱛᱥᱟ ᱠᱮᱱᱫᱨᱚ ᱠᱚᱫᱚ ᱥᱟᱱᱟᱢ ᱠᱚ ᱡᱟᱛᱮ ᱠᱚ ᱥᱮᱱ ᱫᱟᱲᱮᱭᱟᱜ ᱢᱟ᱾ ᱟᱛᱳ ᱚᱲᱟᱜ ᱥᱮ ᱥᱚᱦᱚᱨ ᱵᱟᱡᱟᱨ ᱡᱟᱦᱟᱸ ᱨᱮᱜᱮ ᱡᱷᱚᱛᱚ ᱦᱚᱲ ᱥᱟᱥᱛᱷᱚ ᱯᱚᱨᱤᱥᱮᱵᱟ ᱠᱚ ᱧᱟᱢᱟ, ᱚᱱᱟ ᱱᱤᱥᱪᱤᱛ ᱦᱩᱭᱩᱜᱼᱟ᱾ ᱥᱚᱢᱟᱡᱽ ᱨᱮᱱ ᱥᱟᱱᱟᱢ ᱜᱟᱛᱟᱠ ᱨᱮᱱ ᱢᱟᱹᱱᱢᱤ ᱴᱷᱮᱱ ᱪᱤᱠᱤᱛᱥᱟ ᱯᱚᱨᱤᱥᱮᱵᱟ ᱮᱢᱟ ᱠᱚ ᱦᱩᱭᱩᱜᱼᱟ᱾ ᱛᱟᱭᱚᱢ ᱫᱟᱨᱟᱢ ᱠᱳᱱᱳ ᱢᱚᱦᱟᱢᱟᱨᱤ ᱥᱮ ᱨᱳᱜᱽ ᱟᱡᱟᱨ ᱥᱮᱴᱮᱨ ᱞᱮᱱᱠᱷᱟᱱ ᱚᱱᱟ ᱴᱮᱠᱟᱣ ᱫᱟᱨᱟᱢ ᱦᱩᱭᱩᱜᱼᱟ᱾ ᱱᱚᱣᱟ ᱟᱭᱩᱥᱢᱟᱱ ᱵᱷᱟᱨᱚᱛ ᱫᱚ ᱟᱭᱩᱥᱢᱟᱱ ᱢᱤᱥᱚᱱ ᱦᱚᱸᱠᱚ ᱢᱮᱛᱟᱜ ᱜᱮᱭᱟ᱾ ᱟᱭᱩᱥᱢᱟᱱ ᱵᱷᱟᱨᱚᱛ ᱥᱠᱤᱢ ᱛᱟᱭᱚᱢ ᱥᱟᱥᱛᱷᱚ ᱯᱚᱨᱤᱥᱮᱵᱟ ᱞᱟᱹᱜᱤᱫ ᱟᱭᱩᱥᱢᱟᱱ ᱢᱤᱥᱚᱱ ᱫᱚ ᱵᱮᱱᱟᱣ ᱟᱠᱟᱱᱟ᱾ ᱱᱚᱣᱟ ᱢᱤᱥᱚᱱ ᱛᱟᱞᱟᱛᱮ ᱟᱛᱳ ᱚᱲᱟᱜ, ᱵᱟᱡᱟᱨ ᱥᱟᱦᱟᱨ, ᱥᱟᱱᱟᱢ ᱡᱟᱭᱜᱟ ᱠᱚᱨᱮ ᱪᱤᱠᱤᱛᱥᱟ ᱠᱮᱱᱫᱨᱚ ᱵᱮᱱᱟᱣ ᱨᱟᱠᱟᱵ ᱟᱨ ᱨᱳᱜᱽ ᱨᱮᱱᱟᱜ ᱪᱤᱠᱤᱛᱥᱟ ᱵᱮᱵᱚᱥᱛᱷᱟᱜᱼᱟ᱾ ᱱᱚᱣᱟ ᱢᱤᱥᱚᱱ ᱛᱟᱞᱟᱛᱮ ᱪᱤᱠᱤᱛᱥᱟ ᱯᱚᱨᱟᱢᱚᱨᱥᱚ, ᱪᱤᱠᱤᱛᱥᱟ ᱮᱢᱚᱜ ᱨᱮᱱᱟᱜ, ᱨᱟᱱ ᱮᱢ ᱨᱮᱱᱟᱜ ᱵᱮᱵᱚᱥᱛᱷᱟ ᱛᱟᱦᱮᱱᱟ᱾ ᱞᱟᱹᱭ ᱛᱚᱨᱟ ᱜᱟᱱᱚᱜᱼᱟ, ᱡᱚᱴᱤᱞ ᱨᱳᱜᱽ ᱪᱤᱠᱤᱛᱥᱟ ᱞᱟᱹᱜᱤᱫ 35,000 ᱱᱟᱣᱟ ᱵᱮᱰ ᱨᱮᱱᱟᱜ ᱦᱚᱸ ᱵᱮᱵᱚᱥᱛᱷᱟ ᱢᱮᱱᱟᱜᱼᱟ᱾ ᱫᱤᱥᱚᱢ ᱨᱮᱱᱟᱜ 600 ᱪᱮᱛᱟᱱ ᱡᱮᱞᱟ ᱨᱮ ᱨᱮᱯᱷᱟᱨᱮᱞ ᱥᱩᱵᱤᱫᱷᱟ ᱮᱢ ᱦᱩᱭ ᱟᱠᱟᱱᱟ᱾ ᱫᱤᱥᱚᱢ ᱨᱮᱱᱟᱜ 730ᱴᱤ ᱡᱮᱞᱟ ᱨᱮ ᱞᱮᱵ, 3000 ᱵᱞᱚᱠ ᱨᱮ ᱯᱟᱵᱽᱞᱤᱠ ᱦᱮᱞᱛᱷ ᱤᱭᱩᱱᱤᱴ ᱨᱮᱱᱟᱜ ᱵᱮᱵᱚᱥᱛᱷᱟ ᱢᱮᱱᱟᱜᱼᱟ᱾ ᱱᱚᱣᱟ ᱞᱟᱹᱜᱤᱫ ᱵᱷᱟᱨᱚᱛ ᱥᱚᱨᱠᱟᱨ ᱫᱚ ᱯᱟᱸᱪᱴᱤ ᱟᱧᱪᱚᱞᱤᱠ ᱡᱟᱛᱤᱭᱚ ᱠᱮᱱᱫᱨᱚ, 20ᱴᱤ ᱢᱮᱴᱨᱳᱯᱚᱞᱤᱴᱟᱱ ᱤᱭᱩᱱᱤᱴ ᱟᱨ 15ᱴᱤ BSL ᱞᱮᱵ ᱮᱢ ᱟᱠᱟᱫᱟᱭ, ᱡᱟᱦᱟᱸ ᱫᱚ ᱥᱟᱥᱛᱷᱚ ᱠᱟᱴᱷᱟᱢᱳ ᱟᱨᱦᱚᱸ ᱠᱮᱴᱮᱡᱚᱜ ᱢᱟ᱾ 15ᱴᱤ ᱵᱟᱭᱳᱥᱮᱯᱴᱤ ᱞᱮᱵᱚᱨᱮᱴᱚᱨᱤ ᱪᱟᱹᱞᱩ ᱢᱮᱱᱟᱜᱼᱟ᱾ ᱯᱩᱱᱭᱟ ᱱᱮᱥᱱᱟᱞ ᱤᱱᱥᱴᱤᱴᱤᱭᱩᱴ ᱚᱯᱷ ᱵᱷᱟᱭᱨᱳᱞᱚᱡᱤ ᱵᱮᱱᱟᱣ ᱟᱠᱟᱱᱟ᱾ ᱥᱟᱥᱛᱷᱚ ᱪᱤᱠᱤᱛᱥᱟ ᱨᱮ ᱥᱟᱱᱟᱢ ᱠᱚᱜᱮ ᱟᱭᱩᱥᱢᱟᱱ ᱵᱷᱟᱨᱚᱛ ᱯᱨᱚᱠᱚᱞᱯᱚ ᱛᱟᱞᱟᱛᱮ ᱤᱱᱴᱤᱜᱨᱮᱴᱮᱰ ᱦᱮᱞᱛᱷ ᱤᱱᱯᱷᱚᱨᱢᱮᱥᱚᱱ ᱯᱞᱟᱴᱯᱷᱚᱨᱢ ᱦᱚᱛᱮᱛᱮ ᱨᱳᱜᱽ ᱵᱟᱲᱟᱭ, ᱨᱳᱜᱽ ᱨᱮᱱᱟᱜ ᱪᱤᱠᱤᱛᱥᱟ, ᱨᱳᱜᱽ ᱯᱨᱚᱛᱤᱨᱳᱫᱷ ᱵᱟᱝᱠᱷᱟᱱ ᱱᱤᱭᱚᱱᱛᱨᱚᱱ ᱞᱮᱠᱟᱱ ᱵᱷᱟᱨᱚᱛ ᱫᱤᱥᱚᱢ ᱫᱚ ᱟᱛᱢᱚᱱᱤᱨᱵᱷᱚᱨ ᱵᱷᱟᱨᱚᱛ ᱞᱮᱠᱟᱛᱮ ᱵᱮᱨᱮᱫ ᱨᱟᱠᱟᱵᱟ᱾ ᱵᱷᱟᱨᱚᱛ ᱥᱚᱨᱠᱟᱨ ᱫᱚ 2021 ᱥᱟᱞ ᱨᱮ ᱵᱷᱟᱨᱚᱛ ᱥᱟᱥᱛᱷᱚ ᱯᱚᱨᱤᱠᱟᱴᱷᱟᱢᱳ ᱢᱤᱥᱚᱱ ᱪᱟᱹᱞᱩ ᱟᱠᱟᱫᱟᱭ᱾ 2020-21 ᱵᱟᱡᱮᱴ ᱨᱮ ᱱᱚᱣᱟ ᱯᱨᱚᱠᱚᱞᱯᱚ ᱨᱮ 64,180 ᱠᱳᱴᱤ ᱴᱟᱠᱟ ᱵᱚᱨᱟᱛ ᱟᱠᱟᱫᱟ᱾ ᱟᱭᱩᱥᱢᱟᱱ ᱵᱷᱟᱨᱚᱛ ᱡᱳᱡᱚᱱᱟ ᱨᱮ ᱡᱟᱦᱟᱸᱭ ᱠᱚᱣᱟᱜ ᱧᱩᱛᱩᱢ ᱞᱤᱥᱴ ᱨᱮ ᱨᱟᱠᱟᱵ ᱟᱠᱟᱱᱟ, ᱩᱱᱠᱩ ᱜᱮ ᱟᱭᱩᱥᱢᱟᱱ ᱵᱷᱟᱨᱚᱛ ᱡᱳᱡᱚᱱᱟ ᱜᱳᱞᱰ ᱠᱟᱨᱰ ᱠᱚ ᱧᱟᱢᱟ᱾ ᱟᱭᱩᱥᱢᱟᱱ ᱵᱷᱟᱨᱚᱛ ᱡᱳᱡᱚᱱᱟ ᱜᱳᱞᱰ ᱠᱟᱨᱰ ᱪᱤᱠᱟᱹᱛᱮ ᱧᱟᱢᱚᱜᱼᱟ, ᱚᱠᱟᱨᱮ ᱧᱟᱢᱚᱜᱼᱟ, ᱪᱮᱫ ᱪᱮᱫ ᱠᱟᱜᱚᱡᱽ ᱞᱟᱜᱟᱜᱼᱟ, ᱵᱟᱲᱟᱭ ᱞᱟᱹᱠᱛᱤ ᱢᱮᱱᱟᱜᱼᱟ᱾ ᱵᱷᱟᱨᱚᱛ ᱥᱚᱨᱠᱟᱨᱟᱜ ᱱᱤᱨᱫᱷᱟᱨᱤᱛᱚ ᱦᱚᱥᱯᱤᱴᱟᱞ, ᱡᱟᱦᱟᱸ ᱨᱮ ᱟᱭᱩᱥᱢᱟᱱ ᱪᱤᱠᱤᱛᱥᱟ ᱨᱮᱱᱟᱜ ᱵᱮᱵᱚᱥᱛᱷᱟ ᱢᱮᱱᱟᱜᱼᱟ, ᱚᱱᱟ ᱦᱚᱥᱯᱤᱴᱟᱞ ᱨᱮᱱ ᱟᱫᱷᱤᱠᱟᱨᱤᱠ, ᱵᱟᱝᱠᱷᱟᱱ ᱡᱮ ᱠᱳᱱᱳ CSC, ᱢᱟᱱᱮ ᱠᱚᱢᱤᱭᱩᱱᱤᱴᱤ ᱥᱟᱨᱵᱷᱤᱥ ᱥᱮᱱᱴᱟᱨ, ᱵᱟᱝᱠᱷᱟᱱ ᱡᱚᱱᱚᱥᱮᱵᱟ ᱠᱮᱱᱫᱨᱚ ᱨᱮ ᱪᱟᱞᱟᱣ ᱠᱟᱛᱮ ᱱᱚᱣᱟ ᱟᱭᱩᱥᱢᱟᱱ ᱜᱳᱞᱰᱮᱱ ᱠᱟᱨᱰ ᱚᱱᱞᱟᱭᱤᱱ ᱛᱮ ᱟᱵᱮᱫᱚᱱ ᱦᱩᱭᱩᱜᱼᱟ᱾ ᱱᱚᱣᱟ ᱠᱟᱨᱰ ᱵᱷᱟᱨᱚᱛ ᱥᱚᱨᱠᱟᱨ ᱫᱚ ᱵᱤᱱᱟᱹ ᱯᱚᱭᱥᱟ ᱛᱮ ᱮᱢᱚᱜᱼᱟ᱾ ᱟᱛᱳ ᱫᱤᱥᱚᱢ ᱨᱮᱱ ᱡᱟᱦᱟᱸᱭ ᱠᱚᱣᱟᱜ ᱧᱩᱛᱩᱢ ᱟᱭᱩᱥᱢᱟᱱ ᱵᱷᱟᱨᱚᱛ ᱡᱳᱡᱚᱱᱟ ᱨᱮ ᱵᱟᱹᱱᱩᱜᱼᱟ, ᱩᱱᱠᱩ ᱠᱚᱫᱚ CSC office ᱨᱮ ᱪᱟᱞᱟᱣ ᱠᱟᱛᱮ ᱟᱫᱷᱟᱨ card, ration card, mobile number, photo ᱟᱛᱮ ᱡᱳᱜᱟᱡᱳᱜᱽ ᱞᱮᱠᱷᱟᱱ ᱜᱮ ᱟᱭᱩᱥᱢᱟᱱ ᱵᱷᱟᱨᱚᱛ ᱡᱳᱡᱚᱱᱟ ᱨᱮ ᱧᱩᱛᱩᱢ ᱨᱟᱠᱟᱵᱚᱜᱼᱟ᱾ CSC office ᱢᱟᱱᱮ ᱠᱚᱢᱤᱭᱩᱱᱤᱴᱤ ᱥᱟᱨᱵᱷᱤᱥ ᱥᱮᱱᱴᱟᱨ᱾ ᱠᱳᱱᱳ ᱴᱟᱠᱟ ᱯᱚᱭᱥᱟ ᱵᱟᱝ ᱞᱟᱜᱟᱜᱼᱟ᱾ ᱟᱭᱩᱥᱢᱟᱱ ᱵᱷᱟᱨᱚᱛ ᱡᱳᱡᱚᱱᱟ ᱜᱳᱞᱰᱮᱱ ᱠᱟᱨᱰ ᱵᱟᱝ ᱛᱟᱦᱮᱸ ᱞᱮᱱᱠᱷᱟᱱ ᱚᱠᱟ ᱨᱮᱦᱚᱸ ᱪᱤᱠᱤᱛᱥᱟ ᱞᱟᱹᱜᱤᱫ 5 ᱞᱟᱠᱷ ᱴᱟᱠᱟ ᱜᱚᱲᱚ ᱥᱚᱯᱚᱦᱚᱫ ᱵᱟᱝ ᱧᱟᱢᱚᱜᱼᱟ᱾ ᱟᱭᱩᱥᱢᱟᱱ ᱵᱷᱟᱨᱚᱛ ᱥᱠᱤᱢ ᱯᱨᱚᱠᱚᱞᱯᱚ ᱨᱮᱱᱟᱜ ᱥᱩᱵᱤᱫᱷᱟ ᱦᱟᱛᱟᱣ ᱞᱮᱠᱷᱟᱱ ᱨᱮᱸᱜᱮᱡ ᱚᱨᱮᱡ ᱢᱟᱹᱱᱢᱤ ᱵᱤᱱᱟᱹ ᱠᱷᱚᱨᱪᱟ ᱛᱮ 5 ᱞᱟᱠᱷ ᱴᱟᱠᱟ ᱨᱮᱱᱟᱜ ᱪᱤᱠᱤᱛᱥᱟ ᱠᱚ ᱧᱟᱢᱟ᱾ ᱜᱷᱟᱨᱚᱸᱡᱽ ᱥᱮ ᱯᱚᱨᱤᱵᱟᱨ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱡᱷᱚᱛᱚ ᱜᱮᱠᱚ ᱧᱟᱢᱟ ᱵᱚᱪᱷᱚᱨ ᱵᱚᱪᱷᱚᱨ 5 ᱞᱟᱠᱷ ᱴᱟᱠᱟ ᱨᱮᱱᱟᱜ ᱪᱤᱠᱤᱛᱥᱟ᱾ ᱵᱷᱟᱨᱚᱛ ᱥᱚᱨᱠᱟᱨᱟᱜ ᱱᱚᱣᱟ ᱟᱭᱩᱥᱢᱟᱱ ᱵᱷᱟᱨᱚᱛ ᱥᱠᱤᱢ ᱥᱮ ᱡᱳᱡᱚᱱᱟ ᱛᱟᱞᱟᱛᱮ ᱵᱷᱟᱨᱚᱛ ᱫᱤᱥᱚᱢ ᱨᱮᱱ ᱠᱟᱹᱣᱰᱤ ᱛᱮ ᱟᱱᱟᱴ ᱟᱠᱟᱱ ᱥᱟᱱᱟᱢ ᱢᱟᱹᱱᱢᱤ ᱜᱮ ᱡᱩᱫᱤ ᱱᱚᱣᱟ ᱯᱨᱚᱠᱚᱞᱯᱚ ᱛᱟᱞᱟᱛᱮ ᱪᱤᱠᱤᱛᱥᱟ ᱨᱮᱱᱟᱜ ᱨᱟᱱ ᱨᱮᱱᱟᱜ ᱫᱟᱣ ᱠᱚ ᱦᱟᱢᱮᱴ ᱫᱟᱲᱮᱭᱟᱜᱼᱟ, ᱛᱟᱦᱞᱮ ᱥᱟᱱᱟᱢ ᱠᱚᱜᱮ ᱢᱚᱡᱽ ᱛᱮ ᱡᱤᱣᱤ ᱡᱟᱹᱛᱤ ᱠᱚ ᱠᱷᱟᱸᱰᱟᱣ ᱫᱟᱲᱮᱭᱟᱜᱼᱟ᱾ ᱥᱟᱥᱛᱷᱚ ᱳ ᱥᱩᱥᱟᱥᱛᱷᱚ ᱛᱟᱞᱟᱛᱮ ᱵᱷᱟᱨᱚᱛᱤᱭᱚ ᱞᱮᱠᱟᱛᱮ ᱵᱷᱟᱨᱚᱛ ᱥᱚᱨᱠᱟᱨᱟᱜ ᱡᱟᱦᱟᱸ ᱞᱚᱠᱠᱷᱚ, ᱚᱱᱟ ᱫᱚ ᱢᱤᱫ ᱫᱤᱱ ᱵᱟᱝ ᱢᱤᱫ ᱫᱤᱱ ᱯᱩᱨᱚᱱᱚᱜ ᱜᱮᱭᱟ᱾ ᱵᱷᱟᱨᱚᱛ ᱥᱚᱨᱠᱟᱨᱟᱜ ᱡᱟᱦᱟᱸ ᱡᱚᱥ, ᱵᱷᱟᱨᱚᱛ ᱫᱚ ᱟᱛᱢᱚᱱᱤᱨᱵᱷᱚᱨ ᱵᱷᱟᱨᱚᱛ ᱢᱮᱱᱛᱮ ᱢᱤᱫ ᱫᱤᱱ ᱪᱷᱟᱹᱴᱭᱟᱹᱨ ᱫᱟᱲᱮᱭᱟᱜᱼᱟ᱾ ᱟᱭᱩᱥᱢᱟᱱ ᱵᱷᱟᱨᱚᱛ ᱥᱠᱤᱢ, ᱱᱚᱣᱟ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱵᱤᱱᱚᱭ ᱠᱩᱢᱟᱨ ᱢᱟᱱᱰᱤ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾